ᱥᱟᱱᱟᱧᱟ, ᱜᱚᱲᱚᱢ ᱜᱷᱩᱸᱜᱩᱨ ᱥᱟᱱᱟᱧᱟ᱾ ᱫᱷᱟᱠ ᱫᱷᱟᱠ ᱢᱚᱱᱮ ᱡᱤᱣᱤ ᱛᱤᱧ ᱦᱟᱹᱵᱩᱫᱚᱜ ᱜᱮ ᱥᱟᱱᱟᱧᱟ᱾ ᱥᱟᱹᱲᱤ ᱟᱧᱪᱟᱨ ᱠᱚᱲᱟᱢ ᱠᱚᱞᱮ ᱱᱚᱛᱮ ᱛᱟᱹᱵᱤᱱ ᱫᱮᱥᱮᱱᱟ᱾ ᱫᱩᱞᱟᱹᱲ ᱛᱮ ᱜᱚᱨᱚᱡᱽ ᱛᱮ ᱠᱚᱞᱮ ᱜᱩᱫᱤᱧ ᱵᱤᱱ ᱥᱮᱱᱟ᱾ ᱥᱟᱹᱲᱤ ᱟᱧᱪᱟᱨ ᱠᱚᱲᱟᱢ ᱠᱚᱞᱮ ᱱᱚᱛᱮ ᱛᱟᱹᱵᱤᱱ ᱫᱮᱥᱮᱱᱟ᱾ ᱤᱧᱟᱜ ᱠᱩᱞᱤ ᱛᱮ, ᱪᱚ ᱤᱧ ᱪᱮᱨᱮᱡ ᱢᱮ ᱥᱤᱵᱤᱞ ᱥᱚᱲᱚᱢ ᱛᱮ, ᱥᱟᱸᱜᱟᱛ ᱫᱮᱞᱟᱱᱟ, ᱟᱧᱪᱟᱨ ᱫᱟᱱᱟᱝ ᱛᱮ, ᱠᱷᱤᱞᱰᱩ ᱮᱱᱮᱡ ᱢᱮ ᱩᱠᱩ ᱩᱠᱩ ᱛᱮ, ᱜᱚᱲᱚᱢ ᱫᱮᱞᱟᱱᱟ, ᱤᱧᱟᱜ ᱠᱩᱞᱤ ᱛᱮ, ᱪᱚ ᱤᱧ ᱪᱮᱨᱮᱡ ᱢᱮ ᱥᱤᱵᱤᱞ ᱥᱚᱲᱚᱢ ᱛᱮ᱾ ᱥᱟᱸᱜᱟᱛ 16 ᱵᱚᱪᱷᱚᱨ ᱱᱟ ᱜᱚᱲᱚᱢ ᱵᱚᱪᱷᱚᱨ ᱨᱮ ᱠᱚᱢᱟ᱾ ᱵᱷᱟᱹᱵᱤ, ᱟᱢ ᱡᱩᱫᱤ ᱴᱷᱤᱠ ᱚᱠᱛᱚ ᱨᱮ ᱵᱟᱢ ᱥᱮᱴᱮᱨ ᱠᱚᱜᱼᱟ, ᱛᱚᱵᱮ ᱫᱚ ᱩᱱᱠᱤᱱ ᱦᱚᱲ ᱠᱤᱱ ᱫᱟᱞ ᱜᱚᱡ ᱩᱛᱟᱹᱨ ᱠᱤᱱᱟ᱾ ᱭᱟ, ᱚᱱᱟ ᱠᱷᱟᱹᱛᱤᱨ ᱵᱷᱟᱹᱜᱤ ᱚᱠᱛᱚ ᱨᱮᱜᱤᱧ ᱦᱮᱡ ᱞᱮᱱ, ᱵᱟᱠᱷᱟᱱ ᱢᱟᱠᱚ ᱫᱟᱞ ᱜᱚᱡ ᱩᱛᱟᱹᱨ ᱠᱮᱢᱟ᱾ ᱦᱳᱭ, ᱥᱟᱹᱨᱤ ᱜᱮᱠᱚ ᱫᱟᱞ ᱜᱚᱡ ᱩᱛᱟᱹᱨ ᱠᱤᱱᱟ᱾ ᱟᱫᱚ ᱤᱧᱟᱹᱜ ᱠᱟᱹᱡ ᱵᱩᱡᱷᱟᱹᱣ ᱧᱚᱜᱟᱜ ᱢᱮ, ᱵᱟᱧᱪᱟᱣ ᱠᱮᱫ ᱢᱮ ᱫᱩᱧ᱾ ᱵᱩᱡᱷᱟᱹᱣ ᱧᱩᱭᱟᱢ? ᱦᱚᱸ, ᱧᱩᱭ᱾ ᱴᱷᱤᱠ ᱜᱮᱭᱟ, ᱦᱟᱺᱰᱤᱧ ᱠᱤᱨᱤᱧ ᱟᱢᱟ᱾ ᱴᱷᱤᱠ ᱜᱮᱭᱟ᱾ ᱪᱚᱞᱚ ᱛᱚᱵᱮ, ᱱᱚᱣᱟ ᱥᱩᱨ ᱨᱮ ᱚᱠᱟᱨᱮ ᱵᱷᱟᱹᱴᱤ ᱦᱮᱱᱟᱜᱼᱟ, ᱚᱸᱰᱮ ᱜᱮ ᱪᱚᱞᱚ ᱞᱟᱝ᱾ ᱦᱳᱭ ᱪᱚ, ᱱᱚᱜᱼᱚ ᱱᱚᱣᱟ ᱵᱟᱨ ᱚᱲᱟᱜ ᱯᱟᱨᱚᱢ ᱠᱟᱛᱮ ᱢᱤᱫᱴᱤᱡ ᱵᱷᱟᱹᱴᱤ ᱟᱠᱚ᱾ ᱥᱩᱨ ᱨᱮ ᱦᱮᱱᱟᱜᱼᱟ? ᱥᱩᱨ ᱨᱮ ᱢᱮᱱᱟᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱪᱪᱷᱟ, ᱢᱤᱫᱴᱟᱝ ᱠᱟᱛᱷᱟᱧ ᱠᱩᱞᱤ ᱵᱤᱱᱟ᱾ ᱪᱮᱫ ᱠᱟᱛᱷᱟ? ᱟᱪᱪᱷᱟ, ᱟᱹᱵᱤᱱ ᱢᱟ ᱩᱱᱤ ᱢᱮᱜᱷᱨᱟᱡᱽ ᱴᱷᱮᱡ ᱵᱤᱱ ᱠᱟᱹᱢᱤᱭᱮᱫ ᱛᱟᱦᱮᱸᱫ ᱥᱮ? ᱦᱳᱭ, ᱦᱳᱭ᱾ ᱟᱫᱚ ᱮᱠᱞᱟ ᱜᱮᱵᱤᱱ ᱫᱟᱬᱟ ᱵᱟᱲᱟᱭᱮᱫ ᱫᱚ? ᱮᱠᱞᱟ ᱜᱮ, ᱟᱫᱚ ᱯᱩᱭᱥᱟᱹ ᱯᱚᱛᱨᱚ ᱠᱚ ᱵᱟᱭ ᱮᱢᱟᱜ ᱞᱤᱧᱟ, ᱫᱷᱳᱠᱟ ᱮᱢᱟᱜ ᱞᱤᱧᱟᱭ᱾ ᱯᱩᱭᱥᱟᱹ ᱵᱟᱭ ᱮᱢᱟᱜ ᱵᱤᱱᱟ? ᱵᱟᱭ ᱮᱢᱟᱜ ᱞᱤᱧᱟ ᱯᱩᱭᱥᱟᱹ ᱮᱢ᱾ ᱚᱱᱮ ᱡᱮ ᱤᱱ ᱦᱤᱞᱳᱜ ᱤᱧ ᱵᱤᱱ ᱫᱟᱞ ᱠᱤᱫᱤᱧᱟ᱾ ᱦᱳᱭ᱾ ᱟᱪᱪᱷᱟ, ᱚᱱᱟ ᱵᱟᱠᱷᱨᱟ ᱫᱚ ᱯᱩᱭᱥᱟᱹ ᱵᱤᱱ ᱦᱟᱛᱟᱣ ᱞᱮᱫ? ᱱᱤᱦᱟᱹᱛ, 1000 ᱴᱟᱠᱟ ᱞᱤᱧ ᱦᱟᱛᱟᱣ ᱞᱮᱫ ᱛᱟᱦᱮᱸᱫ᱾ 1000 ᱴᱟᱠᱟ? ᱦᱳᱭ, ᱞᱟᱹᱭ ᱞᱮᱫᱼᱟ, ᱮᱢ ᱫᱚ ᱵᱟᱭ ᱮᱢ ᱟᱠᱟᱫ ᱞᱤᱧᱟ᱾ ᱚᱦᱚ, 1000 ᱴᱟᱠᱟ ᱮᱢᱟ ᱵᱤᱱᱟᱭ ᱢᱮᱱᱛᱮ᱾ ᱦᱳᱭ᱾ ᱢᱮᱱᱠᱷᱟᱱ ᱵᱟᱭ ᱮᱢᱟᱜ ᱵᱟᱭ ᱮᱢ ᱟᱠᱟᱫ ᱞᱤᱧᱟ᱾ ᱚᱱᱟ ᱟᱹᱲᱤᱥ ᱛᱮ ᱦᱟᱹᱱᱤ ᱫᱚ ᱪᱟᱞᱟᱣ ᱮᱱᱟ ᱵᱟᱦᱨᱮ ᱥᱮᱱ ᱠᱟᱹᱢᱤ᱾ ᱟᱪᱪᱷᱟ, ᱟᱫᱚ ᱤᱧ ᱫᱚ ᱚᱲᱟᱜ ᱨᱮᱜᱮ ᱢᱤᱱᱟᱹᱧᱟ᱾ ᱦᱳᱭ᱾ ᱚ, ᱱᱤᱛ ᱫᱚ ᱛᱚᱵᱮ ᱤᱧ ᱮᱠᱞᱟ ᱜᱮ᱾ ᱮᱠᱞᱟ ᱜᱮ ᱵᱟ? ᱦᱳᱭ᱾ ᱴᱷᱤᱠ ᱜᱮᱭᱟ᱾ ᱪᱚᱞᱚ ᱵᱮᱱ ᱟᱹᱜᱩ ᱪᱚ᱾ ᱪᱚᱞᱚ᱾ ᱪᱚᱞᱚ, ᱟᱫᱚ ᱛᱚᱵᱮ ᱞᱟᱝ ᱧᱩᱭᱟ ᱚᱱᱟ᱾ ᱟᱞᱚ ᱵᱤᱱ ᱟᱹᱲᱤᱥᱚᱜᱼᱟ᱾ ᱵᱟᱝ᱾ ᱠᱤᱨᱤᱧ ᱟᱵᱤᱱᱟᱹᱧ᱾ ᱴᱷᱤᱠ ᱜᱮᱭᱟ᱾ ᱦᱩᱭᱱᱟ? ᱦᱚᱸ᱾ ᱦᱟᱺᱰᱤᱧ ᱠᱤᱨᱤᱧ ᱟᱵᱤᱱᱟ᱾ ᱦᱳᱭ᱾ ᱟᱨ ᱤᱧᱟᱹᱜ ᱡᱤᱣᱤ ᱵᱤᱱ ᱵᱟᱧᱪᱟᱣ ᱠᱟᱜ ᱛᱤᱧᱟ᱾ ᱱᱤᱦᱟᱹᱛᱤ᱾ ᱴᱷᱤᱠ ᱜᱮᱭᱟ᱾ ᱵᱚᱭᱦᱟ, ᱟᱫᱚ ᱱᱚᱰᱮ ᱠᱷᱚᱱᱟᱜ ᱫᱚᱞᱟᱝ ᱪᱚᱞᱚ ᱛᱚᱵᱮ ᱞᱟᱝ ᱫᱮᱡ ᱞᱮᱱ ᱜᱮ᱾ ᱴᱷᱤᱠ ᱜᱮᱭᱟ᱾ ᱫᱮᱡᱚᱜ ᱟᱞᱟᱝ᱾ ᱥᱟᱸᱜᱟᱛ ᱫᱮᱞᱟᱞᱟ, ᱟᱧᱪᱟᱨ ᱫᱟᱱᱟᱝ ᱛᱮ, ᱠᱷᱮᱞᱰᱩ ᱮᱱᱮᱡ ᱢᱮ ᱩᱠᱩ ᱩᱠᱩ ᱛᱮ᱾ ᱜᱚᱲᱚᱢ ᱫᱮᱞᱟᱞᱟ, ᱤᱧᱟᱜ ᱠᱚᱞᱮ ᱛᱮ, ᱪᱚ ᱤᱧ ᱪᱮᱨᱮᱡ ᱢᱮ ᱥᱤᱵᱤᱞ ᱥᱚᱲᱚᱢ ᱛᱮ᱾ ᱥᱟᱸᱜᱟᱛ ᱫᱮᱞᱟᱞᱟ, ᱟᱧᱪᱟᱨ ᱫᱟᱱᱟᱝ ᱛᱮ, ᱠᱷᱮᱞᱰᱩ ᱮᱱᱮᱡ ᱢᱮ ᱩᱠᱩ ᱩᱠᱩ ᱛᱮ᱾ ᱜᱚᱲᱚᱢ ᱫᱮᱞᱟᱞᱟ, ᱤᱧᱟᱜ ᱠᱚᱞᱮ ᱛᱮ, ᱪᱚ ᱤᱧ ᱪᱮᱨᱮᱡ ᱢᱮ ᱥᱤᱵᱤᱞ ᱥᱚᱲᱚᱢ ᱛᱮ᱾ ᱥᱟᱸᱜᱟᱛ 16 ᱵᱚᱪᱷᱚᱨ ᱱᱟ ᱜᱚᱲᱚᱢ ᱵᱚᱪᱷᱚᱨ ᱨᱮ ᱠᱚᱢᱟ, ᱟᱨ ᱛᱚᱨᱟ ᱠᱩᱪᱤ ᱠᱚᱲᱟ 17.5 ᱤᱧ ᱢᱟ᱾ ᱪᱮᱫ ᱤᱧ ᱪᱤᱠᱟᱹᱭ ᱵᱟᱹᱧ ᱫᱤᱥᱟᱹᱭ, ᱵᱩᱡᱷᱟᱹᱣᱟᱹᱧ ᱵᱚᱛᱚᱨ ᱱᱟ᱾ ᱟᱞᱚᱵᱤᱱ ᱚᱡᱟ, ᱟᱞᱚᱵᱤᱱ ᱥᱩᱡᱟ, ᱥᱟᱵᱚᱜ ᱠᱟᱹᱱᱟᱹᱧ ᱞᱩᱛᱩᱨ ᱱᱟ᱾ ᱪᱮᱫ ᱤᱧ ᱪᱤᱠᱟᱹᱭ ᱵᱟᱹᱧ ᱫᱤᱥᱟᱹᱭ, ᱵᱩᱡᱷᱟᱹᱣᱟᱹᱧ ᱵᱚᱛᱚᱨ ᱱᱟ᱾ ᱟᱞᱚᱵᱤᱱ ᱚᱡᱟ, ᱟᱞᱚᱵᱤᱱ ᱥᱚᱡᱟ, ᱥᱟᱵᱚᱜ ᱠᱟᱹᱱᱟᱹᱧ ᱞᱩᱛᱩᱨ ᱱᱟ᱾ ᱵᱩᱡᱷᱟᱹᱣ ᱥᱮ? ᱦᱮᱸ, ᱞᱟᱹᱭ ᱢᱮ᱾ ᱟᱫᱚ ᱤᱧ ᱫᱚ ᱵᱟᱹᱧ ᱛᱟᱲᱟᱢ ᱫᱟᱲᱮᱭᱟᱜ᱾ ᱟᱹᱰᱤ ᱡᱳᱨ ᱵᱩᱞ ᱵᱩᱞ ᱜᱤᱧ ᱵᱩᱡᱷᱟᱹᱣᱮᱫᱼᱟ᱾ ᱤᱧ ᱦᱚᱧ ᱵᱩᱞ ᱵᱩᱞ ᱜᱤᱧ ᱵᱩᱡᱷᱟᱹᱣᱮᱫᱼᱟ᱾ ᱪᱮᱫ ᱟᱢ ᱜᱮᱢ ᱧᱩ ᱟᱠᱟᱫᱼᱟ ᱥᱮ ᱪᱮᱫ? ᱤᱧ ᱦᱚᱧ ᱧᱩ ᱟᱠᱟᱫᱼᱟ ᱯᱟᱨᱟ᱾ ᱟᱫᱚ ᱥᱟᱭᱠᱮᱞ ᱵᱟᱹᱧ ᱫᱮᱡ ᱫᱟᱲᱮᱭᱟᱜᱼᱟ᱾ ᱭᱟ, ᱤᱧ ᱦᱚᱸ ᱵᱟᱹᱧ ᱫᱮᱡ ᱫᱟ᱾ ᱥᱟᱭᱠᱮᱞ ᱤᱫᱤ ᱛᱟᱞᱟᱝ ᱢᱮ, ᱤᱧ ᱫᱚ ᱛᱟᱲᱟᱢ ᱛᱟᱲᱟᱢ ᱛᱤᱧ ᱪᱟᱞᱟᱜᱼᱟ᱾ ᱴᱷᱤᱠ ᱜᱮᱭᱟ ᱛᱟᱦᱚᱞᱮ᱾ ᱦᱮᱸ? ᱤᱧ ᱡᱮᱱᱛᱮ ᱨᱮᱦᱚᱸ ᱱᱚᱛᱮ ᱨᱮ ᱵᱟᱥᱟ ᱠᱟᱛᱮ ᱨᱮᱦᱚᱸᱧ ᱤᱫᱤᱭᱟ᱾ ᱤᱫᱤ ᱛᱟᱞᱟᱝ ᱢᱮ, ᱦᱮᱸ? ᱫᱮ᱾ ᱤᱫᱤ ᱢᱮ, ᱦᱮᱸ? ᱭᱟ, ᱢᱟ᱾ ᱟᱢ ᱟᱹᱜᱩᱭ ᱢᱮ, ᱦᱮᱸ? ᱭᱟ, ᱦᱚᱸ, ᱦᱚᱸ, ᱤᱧ ᱢᱟᱲᱟᱝ ᱚᱜ ᱠᱟᱹᱱᱟᱹᱧ, ᱦᱮᱸ? ᱴᱷᱤᱠ ᱜᱮᱭᱟ᱾ ᱦᱮᱸ᱾ ᱦᱚᱸ᱾ ᱦᱮᱸ, ᱤᱧ ᱢᱟᱲᱟᱝ ᱚᱜ ᱠᱟᱹᱱᱟᱹᱧ, ᱦᱮᱸ? ᱦᱚᱸ᱾ ᱦᱤᱡᱩᱜ ᱢᱮ, ᱦᱮᱸ? ᱦᱚᱸ᱾ ᱜᱚᱝᱠᱮ ᱯᱷᱳᱱ ᱟᱠᱟᱫ᱾ ᱨᱤᱥᱤᱵᱷ ᱞᱮᱛᱟᱭ ᱜᱤᱧ, ᱪᱮᱫ ᱠᱟᱛᱷᱟ ᱛᱟᱦᱮᱸ ᱠᱟᱱᱟ? ᱦᱮᱞᱳ᱾ ᱦᱮᱞᱳ, ᱯᱚᱴᱮ᱾ ᱚᱠᱟᱨᱮ? ᱮᱭᱟ, ᱤᱧ ᱫᱚ ᱨᱮᱱᱴᱟᱯᱩᱨ ᱨᱮ ᱢᱤᱱᱟᱹᱧᱟ᱾ ᱚᱱᱛᱮ ᱜᱮ ᱩᱱᱤ ᱵᱷᱟᱝᱠᱲᱟ ᱪᱟᱞᱟᱜ ᱧᱮᱞ ᱞᱮᱫᱮᱭᱟ ᱨᱮᱱᱴᱟᱯᱩᱨ ᱥᱮᱫ᱾ ᱚᱱᱛᱮᱢ ᱧᱟᱢᱮ ᱠᱷᱟᱱ ᱠᱷᱚᱵᱚᱨ ᱮᱢᱟᱹᱧ ᱢᱮ᱾ ᱜᱚᱝᱠᱮ, ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱦᱮᱸ? ᱭᱟ, ᱟᱵᱮ, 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 ᱟᱵᱮ᱾ ᱭᱟ, ᱩᱱᱤ ᱵᱷᱟᱝᱠᱲᱟ, ᱩᱱᱤ ᱢᱟ ᱤᱧ ᱥᱟᱶᱛᱮ ᱛᱟᱦᱮᱸ ᱠᱟᱱᱟ᱾ ᱱᱤᱛ ᱜᱮ ᱚᱱᱟ ᱪᱮᱫ ᱟᱹᱛᱩᱭᱟ? ᱚᱱᱟ ᱜᱷᱟᱱᱴᱟ ᱥᱚᱲ ᱥᱮᱱᱮ ᱵᱟᱜᱟᱣ ᱟᱠᱟᱱᱟ᱾ ᱦᱮᱞᱟ, ᱟᱨ ᱚᱱᱛᱮ ᱨᱮ ᱛᱟᱦᱮᱸ ᱠᱚᱜ ᱢᱮ ᱱᱟᱜ, ᱟᱢ ᱧᱟᱢ ᱜᱚᱫᱮᱭᱟᱢ ᱱᱟᱜ ᱯᱟᱞᱮᱫ, ᱦᱳᱭ᱾ ᱴᱷᱤᱠ ᱜᱮᱭᱟ ᱛᱚᱵᱮ, ᱜᱷᱟᱱᱴᱟ ᱥᱚᱲ ᱥᱮᱱᱤᱧ ᱪᱟᱞᱟᱜ ᱠᱟᱱᱟ᱾ ᱦᱚᱸ, ᱢᱟ ᱛᱚᱵᱮ ᱚᱱᱛᱮ ᱨᱮ ᱛᱟᱺᱜᱤ ᱠᱟᱭ ᱢᱮ, ᱤᱧ ᱫᱚ ᱤᱱᱠᱟᱹ ᱜᱮ, ᱤᱧ ᱰᱷᱚᱲᱚ ᱵᱚᱲᱚ ᱪᱟᱵᱟᱭᱮᱱᱟ, ᱦᱳᱭ᱾ ᱭᱟ, ᱦᱤᱡᱩᱜ ᱢᱮ᱾ ᱦᱤᱡᱩᱜ᱾ ᱪᱚᱞᱚ, ᱪᱚᱞᱚ, ᱤᱧ ᱪᱟᱞᱟᱜ ᱠᱟᱱᱟ ᱥᱮ᱾ ᱭᱟ, ᱭᱟ, ᱪᱮᱫ, ᱭᱟ, ᱚᱠᱟ? ᱱᱚᱣᱟ ᱭᱟ, ᱪᱮᱫ ᱠᱷᱩᱱᱴᱤ ᱥᱮ ᱪᱮᱫ? ᱭᱟ, ᱤᱧ ᱫᱚ ᱟᱹᱰᱤ ᱜᱟᱱᱤᱧ ᱵᱷᱩᱞ ᱪᱟᱵᱟᱭᱮᱱᱟ᱾ ᱭᱟ, ᱧᱮᱞ ᱢᱮ, ᱤᱡ ᱠᱚᱨᱮᱢ ᱛᱷᱟᱹᱞᱤ ᱠᱟᱱ ᱛᱮ ᱢᱟᱲᱟᱝ ᱥᱮᱫ ᱵᱟᱢ ᱯᱟᱨᱚᱢ ᱫᱟᱲᱮᱭᱟᱜ ᱠᱟᱱᱟ, ᱪᱮᱛᱟ? ᱛᱟᱹᱠᱤᱡᱚᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱭ ᱟᱫᱚ ᱥᱮ᱾ ᱞᱮᱸᱜᱟ ᱥᱮᱱ ᱛᱤᱧ ᱪᱟᱞᱟᱣ ᱞᱮᱱ ᱜᱮ᱾ ᱭᱟ, ᱜᱚᱴᱟ ᱜᱮ ᱠᱷᱩᱱᱴᱤ ᱫᱚ᱾ ᱦᱳᱭ᱾ ᱧᱮᱞ ᱢᱮ᱾ ᱡᱚᱡᱚᱢ ᱥᱮᱱ ᱛᱤᱧ ᱪᱟᱞᱟᱣ ᱞᱮᱱ ᱜᱮ᱾ ᱭᱟ, ᱠᱷᱩᱱᱴᱤ ᱜᱮᱭᱟ᱾ ᱭᱟ, ᱤᱧ ᱫᱚ ᱮᱴᱟᱜ ᱦᱚᱨ ᱛᱤᱧ ᱦᱮᱡ ᱮᱱᱟ ᱪᱮᱫ ᱪᱚ᱾ ᱮᱴᱟᱜ ᱦᱚᱨ ᱛᱮ᱾ ᱞᱟᱸᱜᱟ ᱪᱟᱵᱟ᱾ ᱦᱚᱲ ᱠᱟᱴᱟ ᱞᱮᱠᱟᱧ ᱧᱮᱞᱮᱜᱼᱟ ᱪᱮᱛᱟ? ᱦᱚᱲ ᱠᱟᱴᱟ? ᱤᱧ ᱵᱷᱩᱞ ᱛᱮᱜᱮᱧ ᱚᱱᱠᱟ ᱧᱮᱞ ᱧᱟᱢ᱾ ᱥᱮ ᱚᱠᱚᱭ ᱛᱤᱸᱜᱩ ᱟᱠᱟᱱ? ᱱᱩᱭ ᱢᱟ ᱢᱮᱜᱷᱨᱟᱡᱽ ᱜᱚᱢᱠᱮ ᱠᱟᱱ᱾ ᱭᱟ, ᱧᱮᱞ ᱴᱷᱤᱠᱟᱹᱭᱟᱢ ᱚᱠᱚᱭ ᱴᱷᱮᱱᱮᱢ ᱛᱟᱹᱠᱤᱡ ᱠᱟᱱᱟ? ᱢᱮᱜᱷᱨᱟᱡᱽ ᱜᱚᱢᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱵᱟᱹᱧ ᱴᱷᱤᱠᱟᱹ ᱞᱮᱫ ᱵᱮᱱᱟ᱾ ᱮᱭᱟ ᱴᱚᱭᱦᱟ, ᱤᱱ ᱦᱤᱞᱳᱜ ᱵᱟᱧᱪᱟᱣ ᱞᱮᱱᱟ ᱢᱮᱱᱛᱮ ᱛᱮᱦᱮᱧ ᱫᱚ ᱵᱟᱧᱪᱟᱜᱼᱟ? ᱛᱮᱦᱮᱧ ᱫᱚ ᱵᱟᱹᱧ ᱵᱟᱹᱜᱤᱭᱟᱢᱟ᱾ ᱮ ᱨᱚᱴᱮ, ᱚᱠᱟᱨᱮ ᱢᱮᱱᱟᱢᱟ? ᱦᱤᱡᱩᱜ ᱢᱮ᱾ अबे रोटे, तू किधर था बे? मैं अंडरग्राउंड में था। मुझे चारों तरफ पुलिस ढूंढ रहा है, लेकिन मुझे कोई नहीं पाया। ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱨᱚᱴᱮ, ᱱᱮ, ᱱᱩᱭ ᱫᱟᱞᱮ ᱢᱮ᱾ ᱮ ᱯᱩᱴᱤ! ᱱᱩᱭ ᱫᱟᱞᱮ ᱢᱮ᱾ ᱦᱳᱭ ᱜᱚᱢᱠᱮᱧ ᱪᱟᱞᱟᱜ ᱠᱟᱱᱟ᱾ ᱮᱭ! ᱨᱚᱴᱮ᱾ ᱜᱚᱢᱠᱮ᱾ ᱭᱟ, ᱤᱧ ᱫᱚ ᱵᱟᱝᱟ, ᱩᱱᱤ ᱫᱟᱞᱮ ᱢᱮ᱾ ᱚ, ᱭᱟ, ᱦᱟᱺᱰᱤ ᱠᱚ ᱧᱩ ᱞᱮᱠᱟ ᱥᱮ, ᱚᱱᱟ ᱠᱷᱟᱹᱛᱤᱨ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱚᱠᱚᱭ ᱫᱚ ᱜᱚᱢᱠᱮ, ᱚᱠᱚᱭ ᱫᱚ ᱪᱤᱞᱤ᱾ ᱞᱚᱜᱚᱱ ᱞᱟᱜᱮ ᱫᱟᱞᱮᱢ᱾ ᱫᱟᱞ ᱫᱟᱞ ᱛᱮ ᱛᱤ ᱠᱟᱴᱟ ᱨᱟᱹᱯᱩᱫ ᱛᱟᱭ ᱢᱮ᱾ ᱤᱧ ᱛᱚᱧ ᱪᱟᱞᱟᱜ ᱠᱟᱱᱟ ᱨᱮᱥᱴ᱾ ᱠᱟᱞᱟᱧ ᱮᱢ ᱟᱠᱟᱫᱮᱭᱟ ᱭᱟ ᱢᱤᱫ ᱡᱟᱠᱷᱟ᱾ ᱮ, ᱯᱚᱲᱮ ᱫᱟᱫᱟ᱾ ᱪᱤᱠᱟᱹᱭᱮᱱᱟ? ᱟᱱᱰᱟᱨᱜᱨᱟᱣᱩᱱᱰ ᱦᱚᱲ ᱠᱟᱱᱟᱭ, ᱤᱧᱤᱧ ᱫᱟᱞ ᱠᱮᱫᱮᱢ ᱵᱟ? ᱢᱟ ᱛᱚᱵᱮᱧ ᱪᱟᱞᱟᱜ ᱠᱟᱱᱟ, ᱤᱧ ᱫᱚ ᱜᱤᱛᱤᱡ ᱡᱤᱨᱟᱹᱣ ᱡᱚᱝᱟᱹᱧ᱾ ᱱᱩᱠᱤᱱ ᱫᱚ ᱛᱮᱦᱮᱧ ᱫᱚ ᱛᱟᱯᱟᱢ ᱛᱟᱯᱟᱢ ᱛᱮᱠᱤᱱ ᱜᱩᱡᱩᱜᱼᱟ᱾ ᱤᱧ ᱫᱚ ᱱᱚᱣᱟ ᱚᱠᱛᱚ ᱨᱮᱜᱮ ᱫᱟᱹᱲ ᱯᱩᱪᱩᱡᱟ᱾ ᱮ ᱯᱚᱴᱤᱭᱟ ᱨᱚᱴᱮ, ᱚᱭᱟ, ᱚᱠᱟ ᱠᱟᱹᱢᱤᱧ ᱮᱢᱟᱫ ᱵᱤᱱ ᱛᱟᱦᱮᱸᱫ, ᱠᱟᱹᱢᱤ ᱵᱤᱱ ᱛᱚᱨᱟᱣ ᱟᱠᱟᱫ? ᱪᱷᱚ᱾ ᱭᱟ, ᱟᱹᱵᱤᱱ ᱫᱚ ᱪᱮᱫᱟᱜ ᱵᱤᱱ ᱛᱟᱯᱟᱢ ᱠᱟᱱᱟ? ᱟᱨ ᱩᱱᱤ ᱵᱷᱟᱝᱠᱲᱟ ᱫᱚ ᱚᱠᱟᱭᱮᱱᱟ? ᱭᱟ, ᱵᱷᱟᱝᱠᱲᱟᱝ? ᱭᱟ, ᱵᱷᱟᱝᱠᱲᱟᱝ ᱫᱚ ᱚᱠᱟᱭᱮᱱᱟ ᱭᱟ? ᱭᱟ, ᱟᱢ ᱜᱮ ᱯᱚᱴᱮᱫᱟ᱾ ᱭᱟ, ᱟᱢ ᱜᱮ᱾ ᱟᱢ ᱜᱮ ᱛᱚ᱾ ᱯᱚᱴᱤᱭᱟᱹ ᱨᱩᱴᱤ! ᱩᱱᱤ ᱵᱷᱟᱝᱠᱲᱟ ᱫᱚᱵᱤᱱ ᱚᱠᱟ ᱠᱮᱫᱮᱭᱟ? ᱠᱷᱟᱹᱞᱤ ᱵᱮᱠᱟᱨ ᱡᱚᱢ ᱵᱩᱥᱩᱵ ᱜᱤᱧ ᱟᱹᱵᱤᱱ ᱫᱚᱧ ᱫᱚᱦᱚ ᱟᱠᱟᱫ ᱵᱤᱱᱟ᱾ ᱟᱹᱵᱤᱱ ᱥᱚᱲᱟ ᱫᱚᱧ ᱮᱢᱟᱵᱤᱱ ᱠᱟᱱᱟ᱾ ᱵᱟᱵᱟ, ᱵᱟᱹᱲᱤᱭᱟᱹ ᱠᱚᱥᱴᱚ ᱛᱮᱞᱤᱧ ᱫᱟᱹᱲ ᱯᱩᱪᱩᱡ ᱟᱠᱟᱱᱟ᱾ ᱭᱟ, ᱚᱱᱟᱛᱮ ᱢᱮᱛᱟ ᱯᱮ ᱠᱟᱱᱟ, ᱛᱤᱥ ᱨᱮᱦᱚᱸ ᱤᱧ ᱞᱮᱠᱟ ᱱᱚᱝᱠᱟᱱ ᱱᱚᱱᱥᱮᱱᱥ ᱫᱩᱞᱟᱹᱲ ᱫᱚ ᱟᱞᱚᱯᱮ ᱠᱚᱨᱟᱣᱟ᱾ ᱭᱟ, ᱡᱟᱦᱟᱸ ᱛᱤᱥ ᱠᱷᱚᱱ ᱱᱚᱣᱟ ᱱᱚᱱᱥᱮᱱᱥ ᱫᱩᱞᱟᱹᱲ ᱤᱧ ᱠᱚᱨᱟᱣ ᱠᱟᱜᱼᱟ, ᱭᱟ, ᱫᱤᱱ ᱜᱮ ᱢᱟᱨ ᱡᱚᱢ ᱨᱮᱜᱮ ᱦᱤᱱᱟᱹᱧ ᱫᱚ᱾ ᱪᱮᱫ ᱤᱧ ᱞᱟᱹᱭᱟ ᱢᱟᱥᱮ, ᱛᱮᱦᱮᱧ ᱦᱟᱺᱰᱤᱧ ᱧᱩ ᱞᱮᱜᱼᱟ, ᱢᱮᱱᱠᱷᱟᱱ ᱚᱱᱟ ᱵᱩᱞ ᱠᱚᱦᱚᱸ ᱚᱴᱟᱝ ᱪᱟᱵᱟᱭᱮᱱᱟ, ᱵᱟᱹᱧ ᱴᱷᱤᱠᱟᱹᱭᱮᱱᱟ᱾ ᱚᱱᱟᱛᱤᱧ ᱢᱮᱛᱟ ᱯᱮ ᱠᱟᱱᱟ, ᱦᱟᱺᱰᱤ ᱧᱩᱭ ᱯᱮ, ᱦᱟᱺᱰᱤ ᱧᱩᱭ ᱯᱮ, ᱢᱮᱱᱠᱷᱟᱱ ᱤᱧ ᱞᱮᱠᱟ ᱱᱩᱱᱟᱹᱜ ᱟᱞᱚᱯᱮ ᱧᱩᱭᱟ, ᱩᱱᱟᱹᱜ ᱵᱩᱞᱩᱜ ᱫᱷᱟᱹᱵᱤᱡ ᱟᱞᱚᱯᱮ ᱧᱩᱭᱟ᱾ ᱟᱯᱮ ᱨᱮᱱ ᱫᱩᱥᱢᱚᱱ ᱴᱷᱮᱡ ᱜᱮᱯᱮ ᱪᱟᱞᱟᱣ ᱠᱚᱜᱼᱟ, ᱵᱟᱯᱮ ᱴᱷᱤᱠᱟᱹ ᱫᱟᱲᱮᱭᱟᱜᱼᱟ᱾ ᱤᱭᱟ, ᱱᱚᱜᱼᱚᱭ ᱚᱠᱟᱨᱤᱧ ᱥᱮᱴᱮᱨ ᱮᱱᱟ, ᱴᱷᱤᱠᱟᱹ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱣᱟ ᱫᱚ ᱜᱟᱰᱟ ᱥᱮ ᱫᱚᱨᱭᱟ? ᱤᱭᱟ, ᱱᱤᱛᱚᱜ ᱚᱠᱟ ᱥᱮᱫ ᱤᱧ ᱪᱟᱞᱟᱜᱼᱟ? ᱫᱚᱨᱭᱟ ᱛᱟᱞᱟᱨᱤᱧ ᱥᱮᱴᱮᱨ ᱮᱱᱟ᱾ ᱱᱚᱣᱟ ᱱᱚᱱᱥᱮᱱᱥ ᱫᱩᱞᱟᱹᱲ ᱠᱚᱨᱟᱣ ᱠᱮᱫ ᱦᱤᱞᱳᱜ ᱠᱷᱚᱱ, ᱤᱭᱟ, ᱜᱚᱴᱟ ᱦᱩᱸᱥ ᱠᱚ ᱚᱴᱟᱝ ᱪᱟᱵᱟᱭᱮᱱ ᱛᱤᱧᱟ᱾ ᱦᱟᱭ ᱨᱮ ᱪᱚᱴ ᱪᱟᱸᱫᱚ, ᱤᱧ ᱫᱚ ᱱᱚᱣᱟ ᱫᱩᱠ ᱵᱮᱲᱟ ᱨᱮ ᱵᱟᱧᱪᱟᱣ ᱠᱟᱹᱧ ᱢᱮ᱾